ᱛᱚ ᱪᱮᱫ ᱠᱟᱞᱟᱨ ᱦᱩᱭ ᱫᱟᱲᱮᱭᱟᱜᱼᱟ, ᱟᱯᱮ ᱜᱮ ᱱᱤᱦᱟᱹᱛᱤ ᱠᱚᱢᱮᱱᱴ ᱨᱮ ᱜᱮᱥ ᱛᱟᱵᱚᱱ ᱯᱮ᱾ ᱱᱚᱜᱼᱚᱭ ᱯᱮᱭᱟ ᱠᱟᱞᱟᱨ ᱢᱮᱱᱟᱜᱼᱟ, ᱵᱞᱩ ᱟᱨ ᱱᱚᱣᱟ ᱫᱚ ᱯᱤᱝᱠ ᱟᱨ ᱢᱤᱫᱴᱮᱱ ᱵᱞᱩ, ᱢᱮᱱᱠᱷᱟᱱ ᱨᱮᱰ, ᱵᱞᱩ, ᱯᱤᱝᱠ, ᱱᱚᱣᱟ ᱯᱮᱭᱟ ᱵᱷᱤᱛᱨᱤ ᱨᱮ ᱡᱮᱠᱳᱱᱳ ᱢᱤᱫᱴᱮᱱ᱾ ᱥᱟᱱᱟᱢ ᱠᱚᱜᱮ ᱡᱚᱦᱟᱨ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱟᱹᱵᱩ ᱦᱮᱡ ᱥᱮᱴᱮᱨ ᱟᱠᱟᱱᱟᱭ ᱛᱮᱦᱮᱧ ᱤᱧᱟᱹᱜ ᱵᱞᱚᱜ ᱛᱮ᱾ ᱟᱨ ᱵᱟᱹᱵᱩ ᱪᱮᱫ ᱟᱹᱜᱩ ᱠᱟᱜᱼᱟᱭ ᱵᱤᱴᱤ ᱞᱟᱹᱜᱤᱫ, ᱧᱮᱞ ᱛᱟᱵᱚᱱ ᱯᱮ᱾ ᱱᱚᱜᱼᱚᱭ ᱡᱷᱩᱞᱱᱟ ᱠᱚ ᱟᱹᱜᱩ ᱛᱟᱨᱟ ᱠᱟᱜᱼᱟᱭ ᱵᱤᱴᱤ ᱞᱟᱹᱜᱤᱫ᱾ ᱪᱮᱫ ᱨᱟᱹᱥᱠᱟᱹ ᱛᱮ, ᱟᱹᱰᱤ ᱨᱟᱹᱥᱠᱟᱹᱣᱟ, ᱦᱮᱸ? ᱩᱱᱤᱭᱟᱜ ᱟᱹᱰᱤ ᱫᱤᱱ ᱠᱷᱚᱱ ᱛᱟᱦᱮᱸ ᱞᱮᱱᱟ ᱥᱚᱯᱱᱚ ᱡᱮ ᱵᱤᱴᱤ ᱦᱩᱭᱮᱱ, ᱵᱟᱹᱵᱩ ᱦᱩᱭᱮᱱ, ᱡᱷᱩᱞᱱᱟ ᱫᱚ ᱟᱡ ᱜᱮ ᱟᱹᱜᱩᱭᱟᱭ, ᱛᱚ ᱟᱹᱜᱩ ᱛᱟᱨᱟ ᱠᱟᱜᱼᱟᱭ᱾ ᱛᱚ ᱩᱱᱤ ᱜᱮ ᱢᱮᱛᱟ ᱠᱮᱫᱮᱭᱟᱹᱧ, "ᱟᱢ ᱜᱮ ᱟᱱᱵᱚᱠᱥᱤᱝ ᱢᱮ᱾" ᱛᱚ ᱪᱷᱟᱫᱽ ᱨᱮ ᱦᱮᱡ ᱥᱮᱴᱮᱨ ᱟᱠᱟᱱᱟᱞᱮ ᱱᱟᱦᱟᱜ᱾ ᱦᱮᱸ, ᱛᱚ ᱪᱷᱟᱫᱽ ᱨᱮ ᱦᱮᱡ ᱥᱮᱴᱮᱨ ᱟᱠᱟᱱᱟᱞᱤᱧ ᱱᱟᱦᱟᱜ᱾ ᱪᱷᱟᱫᱽ ᱨᱮ ᱥᱤᱛᱩᱝ ᱨᱮ, ᱥᱤᱛᱩᱝ ᱡᱚᱢ ᱡᱚᱢ ᱛᱮ ᱱᱚᱣᱟ ᱡᱷᱩᱞᱱᱟ ᱥᱮᱴᱤᱝ ᱟᱹᱞᱤᱧ ᱱᱟᱦᱟᱜ᱾ ᱟᱨ ᱡᱷᱩᱞᱱᱟ ᱥᱮᱴᱤᱝ ᱯᱚᱨᱮ ᱵᱤᱴᱤ ᱦᱚᱸ ᱱᱚᱣᱟ ᱨᱮ ᱜᱤᱛᱤᱡ ᱦᱚᱪᱚᱭᱟᱵᱚᱱ, ᱦᱮᱸ? ᱦᱳᱭ᱾ ᱛᱚ ᱪᱚᱞᱚ, ᱠᱷᱩᱞᱟᱹᱭ ᱢᱮ᱾ ᱛᱚ ᱱᱚᱜᱼᱚᱭ ᱱᱤᱛᱚᱜ ᱟᱱᱵᱚᱠᱥᱤᱝ ᱪᱷᱩᱴᱟᱹᱣ ᱠᱟᱱᱟ᱾ ᱵᱟᱵᱟ, ᱣᱟᱣ᱾ ᱴᱟᱱ ᱴᱟᱱᱟ᱾ ᱛᱚ ᱪᱮᱫ ᱠᱟᱞᱟᱨ ᱦᱩᱭ ᱫᱟᱲᱮᱭᱟᱜᱼᱟ, ᱟᱯᱮ ᱜᱮ ᱱᱤᱦᱟᱹᱛᱤ ᱠᱚᱢᱮᱱᱴ ᱨᱮ ᱜᱮᱥ ᱛᱟᱵᱚᱱ ᱯᱮ᱾ ᱱᱚᱜᱼᱚᱭ ᱯᱮᱭᱟ ᱠᱟᱞᱟᱨ ᱢᱮᱱᱟᱜᱼᱟ, ᱵᱞᱩ ᱟᱨ ᱱᱚᱣᱟ ᱫᱚ ᱯᱤᱝᱠ ᱟᱨ ᱢᱤᱫᱴᱮᱱ ᱵᱞᱩ, ᱢᱮᱱᱠᱷᱟᱱ ᱨᱮᱰ, ᱵᱞᱩ, ᱯᱤᱝᱠ, ᱱᱚᱣᱟ ᱯᱮᱭᱟ ᱵᱷᱤᱛᱨᱤ ᱨᱮ ᱡᱮᱠᱳᱱᱳ ᱢᱤᱫᱴᱟᱝ ᱦᱩᱭᱩᱜᱼᱟ᱾ ᱱᱤᱛᱚᱜ ᱯᱚᱡᱽ ᱠᱟᱛᱮ ᱵᱷᱤᱰᱤᱭᱳ ᱟᱯᱮ ᱠᱚᱢᱮᱱᱴ ᱱᱤᱦᱟᱹᱛᱤ ᱠᱚᱨᱮ ᱛᱟᱵᱚᱱ ᱯᱮ᱾ ᱛᱚ ᱯᱷᱟᱭᱱᱟᱞᱤ ᱫᱮᱠᱷᱟ ᱞᱮᱜᱮ ᱵᱚᱱ᱾ ᱦᱚᱸ, ᱫᱮᱠᱷᱟ ᱞᱮᱜᱮ᱾ ᱣᱟᱱ, ᱴᱩ, ᱛᱷᱨᱤ᱾ ᱴᱮᱱ ᱴᱮᱱ᱾ ᱨᱮᱰ ᱠᱟᱞᱟᱨ ᱟᱹᱜᱩ ᱠᱟᱜ᱾ Red colour. Red colour ᱫᱚ? ᱨᱮᱰ ᱠᱟᱞᱟᱨ᱾ ᱚ, ᱤᱧ ᱦᱚᱸ ᱥᱟᱥᱯᱮᱱᱥ ᱨᱮ ᱛᱟᱦᱮᱸ ᱞᱮᱱᱟ, ᱤᱧ ᱦᱚᱸ ᱵᱟᱝ ᱵᱟᱲᱟᱭ ᱞᱮᱭ᱾ ᱵᱟᱹᱵᱩ ᱠᱩᱞᱤ ᱠᱤᱫᱤᱧ ᱪᱮᱫ ᱠᱟᱞᱟᱨ, ᱞᱟᱹᱭ ᱠᱮᱫ ᱡᱮᱢᱚᱱ ᱠᱷᱩᱞᱟᱹᱧ ᱢᱮ, ᱛᱚᱠᱷᱚᱱ ᱧᱮᱞᱟᱢ ᱱᱟᱦᱟᱜ᱾ ᱛᱚ ᱪᱚᱞᱚ, ᱠᱷᱩᱞᱟᱹᱭ ᱢᱮ᱾ ᱵᱟᱯ ᱨᱮ, ᱱᱚᱣᱟ ᱫᱚ ᱥᱟᱭᱤᱰ ᱨᱮᱜᱮ ᱛᱟᱦᱮᱱᱟ, ᱟᱞᱚᱢ ᱜᱤᱰᱤᱭᱟ᱾ ᱡᱟᱦᱟᱸ ᱛᱤᱥ ᱟᱵᱟᱨ ᱚᱱᱟᱨᱮ ᱠᱷᱟᱹᱲ ᱠᱟᱛᱮ ᱫᱚᱦᱚ ᱦᱩᱭᱩᱜᱼᱟ, ᱡᱩᱫᱤ ᱵᱟᱝ ᱞᱟᱜᱟᱜ ᱠᱷᱟᱱ᱾ ᱵᱟᱝᱠᱷᱟᱱ ᱡᱟᱦᱟᱸ ᱥᱮᱫ ᱩᱪᱟᱹᱲ ᱞᱮᱠᱷᱟᱱ ᱛᱚᱠᱷᱚᱱ ᱞᱟᱜᱟᱣ ᱜᱚᱫᱚᱜᱼᱟ ᱱᱟᱦᱟᱜ᱾ ᱱᱚᱣᱟ ᱯᱩᱨᱟᱹ ᱤᱭᱟᱹ ᱠᱟᱛᱮ ᱜᱮ ᱢᱮᱱᱟᱜᱼᱟ ᱥᱮ, ᱤᱭᱟᱹ ᱦᱩᱭᱩᱜᱼᱟ? ᱥᱮᱴ ᱦᱩᱭᱩᱜᱼᱟ᱾ ᱥᱮᱴᱤᱝ ᱦᱩᱭᱩᱜᱼᱟ ᱵᱟᱝ? ᱟᱢ ᱫᱚᱠᱟᱱ ᱨᱮ ᱪᱮᱠ ᱠᱟᱛᱮ ᱟᱹᱜᱩ ᱞᱮᱢ ᱥᱮ᱾ ᱦᱳᱭ᱾ ᱦᱳᱭ᱾ ᱪᱮᱠ ᱠᱟᱛᱮ ᱜᱮ᱾ ᱵᱟᱝᱠᱷᱟᱱ ᱵᱤᱥᱠᱩᱴ ᱠᱚ ᱛᱟᱦᱮᱸ ᱠᱚᱜᱼᱟ᱾ ᱢᱟ᱾ ᱛᱚ ᱱᱚᱜᱼᱚᱭ ᱯᱷᱟᱭᱱᱟᱞᱤ ᱧᱮᱞ ᱛᱟᱵᱚᱱ ᱯᱮ᱾ ᱨᱟᱹᱯᱩᱫ ᱜᱮᱭᱟ ᱥᱮ ᱪᱮᱫ? ᱨᱟᱹᱯᱩᱫ ᱜᱮᱭᱟ ᱥᱮ? ᱨᱟᱹᱯᱩᱫ ᱜᱮᱭᱟ᱾ ᱪᱚᱞᱚ, ᱚᱱᱟ ᱠᱟᱸᱪᱤ ᱛᱮ ᱜᱮᱫ ᱢᱮ᱾ ᱦᱳᱭ᱾ ᱟᱨ ᱞᱟᱹᱭ ᱞᱟᱹᱭ ᱛᱮᱜᱮ ᱱᱚᱜᱼᱚᱭ ᱵᱤᱴᱤ ᱟᱡ ᱵᱟᱵᱟ ᱦᱮᱡ ᱥᱮᱴᱮᱨ ᱮᱱᱟ᱾ ᱨᱮᱸᱜᱮᱡ ᱠᱮᱫᱮᱭᱟ? ᱯᱟᱸᱡᱟ ᱠᱟᱛᱮ ᱵᱟᱝ ᱧᱟᱢᱮ ᱠᱟᱹᱱᱟᱹᱧ᱾ ᱚ᱾ ᱚᱦᱚ᱾ ᱪᱮᱫ, ᱡᱟᱹᱯᱤᱫ ᱟᱠᱟᱫ ᱥᱮ ᱵᱮᱨᱮᱫ ᱦᱩᱭᱱᱟ? ᱱᱩᱭ ᱞᱟᱹᱜᱤᱫ ᱟᱹᱜᱩ ᱟᱠᱟᱫ ᱦᱟᱱᱮ, ᱦᱟᱱᱮ᱾ ᱢᱟᱢᱟ ᱪᱮᱫ ᱟᱹᱜᱩ ᱟᱠᱟᱫ ᱧᱮᱞ ᱢᱮ᱾ ᱛᱷᱚᱠᱚ᱾ ᱚᱠᱚᱭ? ᱪᱮᱫᱟᱜ? ᱵᱮᱨᱮᱫ ᱮᱱᱟ, ᱨᱟᱜ ᱠᱮᱜᱼᱟ᱾ ᱦᱮᱸ᱾ ᱟᱹᱜᱩ ᱠᱤᱫᱤᱧ ᱛᱮ᱾ ᱛᱷᱤᱨ ᱮᱱᱟᱭ᱾ ᱩᱱᱤ ᱱᱤᱛᱚᱜ ᱫᱟᱬᱟ ᱥᱟᱱᱟᱭᱮ ᱠᱟᱱᱟ, ᱥᱚᱫᱟ ᱵᱮᱲᱟ ᱛᱷᱚᱲᱤ ᱱᱟ ᱜᱤᱛᱤᱡ ᱟᱭ᱾ ᱦᱟᱯᱮ, ᱩᱱᱤ ᱤᱠᱲᱩᱢ ᱦᱚᱪᱚᱭ ᱢᱮ, ᱛᱟᱲᱟᱢ ᱦᱚᱪᱚᱭ ᱢᱮ, ᱤᱧ ᱛᱤᱱᱟᱹᱜ ᱱᱟᱦᱟᱜ ᱛᱟᱲᱟᱢ ᱤᱫᱤ᱾ ᱛᱚᱠᱷᱚᱱ ᱫᱚ ᱵᱟᱭ ᱪᱟᱞᱟᱜᱼᱟ, ᱛᱚᱠᱷᱚᱱ ᱢᱮᱛᱟᱭᱟᱢ, "ᱪᱚ, ᱛᱟᱲᱟᱢ ᱪᱟᱞᱟᱜ ᱟᱞᱟᱝ ᱥᱮᱛᱟᱜ ᱨᱮ", ᱛᱚᱠᱷᱚᱱ ᱫᱚ ᱵᱟᱭ ᱩᱰᱩᱠᱚᱜᱼᱟ᱾ ᱱᱚᱰᱮ ᱟᱢ ᱞᱟᱜᱟ, ᱟᱨ ᱛᱮᱦᱮᱧ ᱫᱚ ᱵᱟᱞᱟᱝ ᱪᱟᱞᱟᱜᱼᱟ᱾ ᱦᱳᱭ᱾ ᱵᱟᱝ ᱜᱟᱱᱚᱜ ᱠᱟᱱᱟ? হবে তো। চেষ্টা করতে দেখা। ᱛᱮᱦᱮᱧ ᱠᱚᱭᱚᱜ ᱟᱭ ᱥᱮ ᱱᱚᱛᱮ ᱨᱮ᱾ ᱥᱤᱛᱩᱝ ᱨᱮ ᱠᱟᱹᱴᱤᱡ ᱟᱨᱟᱢ ᱵᱩᱡᱷᱟᱹᱜ ᱜᱮ᱾ ᱦᱳᱭ᱾ ᱢᱩᱥᱟᱹᱨ ᱤᱭᱟᱹ ᱠᱟᱱᱟ ᱥᱮ ᱛᱮᱦᱮᱧ? ᱚ, ᱡᱟᱹᱯᱤᱫᱮᱜᱼᱟᱭ᱾ ᱩᱱᱤ ᱡᱟᱹᱯᱤᱫ ᱨᱮᱜᱮ ᱢᱮᱱᱟᱭᱟ᱾ ᱤᱧᱟᱹᱜ ᱢᱟᱞᱟ ᱞᱟᱜᱟᱣ ᱠᱟᱱᱟ, ᱧᱮᱞ ᱢᱮᱥᱮ᱾ ᱵᱟᱝ, ᱢᱟᱞᱟ ᱠᱤᱱᱛᱩ ᱟᱢ ᱮᱢᱚᱱ ᱵᱷᱟᱵᱮ ᱥᱟᱵ ᱟᱠᱟᱫ ᱯᱩᱨᱟᱹ ᱱᱚᱝᱠᱟ ᱠᱟᱛᱮ᱾ ᱟᱨ ᱠᱟᱹᱴᱤᱡ ᱱᱚᱣᱟ ᱵᱚᱦᱚᱜ ᱛᱩᱞ ᱛᱟᱭ᱾ ᱦᱮᱸ᱾ ᱜᱤᱫᱽᱨᱟᱹ ᱥᱟᱵ ᱜᱮ ᱵᱟᱭ ᱵᱟᱰᱟᱭᱟ᱾ ᱴᱷᱤᱠ ᱜᱮᱭᱟ, ᱴᱷᱤᱠ ᱜᱮᱭᱟ᱾ ᱦᱳᱭ, ᱩᱱᱤ ᱮᱰᱡᱟᱥᱴ ᱠᱮᱜᱼᱟᱭ ᱟᱡ ᱛᱮᱜᱮ᱾ ᱱᱚᱣᱟ ᱥᱮᱴᱤᱝ ᱠᱟᱛᱮ ᱚᱸᱰᱮ ᱜᱤᱛᱤᱡ ᱦᱚᱪᱚᱭ ᱞᱟᱝ ᱢᱮ᱾ ᱛᱚ ᱯᱷᱟᱭᱱᱟᱞᱤ ᱥᱮᱴ ᱦᱩᱭ ᱠᱟᱭ ᱱᱚᱜᱼᱚᱭ, ᱟᱨ ᱱᱚᱜᱼᱚᱭ ᱦᱮᱡ ᱥᱟᱶ ᱛᱚᱨᱟ ᱜᱮ ᱱᱩᱭ ᱫᱩᱲᱩᱵ ᱟᱠᱟᱱᱟᱭ᱾ ᱛᱤᱨᱮ ᱦᱩᱭᱩᱜᱼᱟ ᱟᱨ ᱤᱧ ᱡᱟᱹᱯᱤᱫᱟᱹᱧ ᱚᱱᱟ ᱵᱷᱤᱛᱤᱨ ᱨᱮ᱾ ᱛᱟᱺᱜᱤ ᱛᱟᱺᱜᱤ ᱛᱮ ᱡᱟᱹᱯᱤᱫ ᱩᱛᱟᱹᱨ ᱠᱟᱭᱟᱭ᱾ ᱱᱚᱜᱼᱚᱭ ᱚᱱᱟ ᱵᱷᱤᱛᱤᱨ ᱨᱮ ᱟᱴᱮᱫ ᱦᱩᱭᱩᱜᱼᱟ, ᱛᱚᱵᱮ ᱡᱟᱭ ᱠᱤ ᱩᱱᱤ ᱴᱷᱤᱠ ᱢᱚᱛᱚ ᱜᱤᱛᱤᱡ ᱦᱚᱪᱚ ᱫᱟᱲᱮᱭᱟᱜᱼᱟᱢ ᱱᱟ᱾ ᱵᱷᱤᱛᱤᱨ ᱨᱮ ᱟᱴᱮᱫ ᱠᱟᱛᱮ ᱜᱤᱛᱤᱡ ᱞᱮᱠᱷᱟᱱ ᱜᱟᱱᱚᱜᱼᱟ᱾ ᱪᱮ ᱴᱷᱤᱠ ᱴᱷᱟᱠ? ᱚᱱᱟ ᱫᱚ ᱮᱠᱥᱮᱥ ᱜᱮ ᱮᱢ ᱟᱠᱟᱫ᱾ ᱚᱠᱟ? ᱢᱟᱱᱮ ᱱᱚᱣᱟ ᱫᱚ, ᱦᱮᱸ᱾ ᱱᱚᱸᱰᱮᱱᱟᱜ ᱡᱟᱭᱜᱟ ᱦᱤᱥᱟᱹᱵ ᱛᱮᱫᱚ ᱱᱚᱣᱟ ᱚᱱᱟ ᱴᱷᱮᱞᱟ ᱣᱟᱞᱟ ᱫᱚᱨᱠᱟᱨ ᱵᱟᱹᱪᱩᱜ, ᱞᱟᱹᱠᱛᱤ ᱵᱟᱹᱪᱩᱜ᱾ ᱦᱮᱸ᱾ ᱟᱞᱟᱝ ᱞᱟᱹᱜᱤᱫ᱾ আর এখানে কোথায় নিয়ে যাবি এই রাস্তাতে? না, না, মানে এই ঘর থেকে যদি ওই ঘরে নিয়ে যাস, হ্যাঁ। তখন ওইটার জন্য দিয়েছে। হয়তো এই দোলনা ইউজ করবি না, এটা খুলে দিলি। খুলে দিয়ে নামিয়ে দিয়ে ওই ঠেলতে ঠেলতে তুই হয়তো রান্নাঘরের সামনে গিয়ে রেখে দিলি, ওখানে বোধহয় ও শুয়ে আছে ওটার মধ্যে। ᱦᱮᱸ, ᱚᱱᱟ ᱦᱚᱸ ᱦᱩᱭ ᱫᱟᱲᱮᱭᱟᱜᱼᱟ᱾ ᱦᱮᱸ, ᱚᱱᱟ᱾ ᱪᱚᱞᱚ, ᱦᱩᱭ ᱠᱮᱭᱟᱢ ᱞᱟᱜᱟ? ᱚᱱᱟᱨᱮ ᱟᱢ ᱠᱟᱹᱴᱤᱡ ᱫᱮᱡᱚᱜ ᱢᱮ ᱧᱮᱞ ᱞᱟᱹᱜᱤᱫ᱾ আমার ওয়েট 85 কিলো, এর মধ্যে হবে উল্টো। ᱟᱢ ᱫᱚ ᱥᱟᱹᱨᱤᱜᱮ ᱪᱮᱫ ᱵᱟᱢ ᱵᱟᱲᱟᱭᱟ᱾ ᱱᱟ, ᱫᱮᱡᱚᱜ ᱢᱮ ᱵᱤᱴᱤ᱾ ᱟᱞᱚᱢ ᱩᱴᱷᱤᱭᱟ, ᱩᱱᱤ ᱡᱟᱹᱯᱤᱫ ᱟᱠᱟᱫ᱾ ᱩᱱᱤ ᱵᱮᱨᱮᱫ ᱞᱮᱠᱷᱟᱱ ᱛᱟᱨᱯᱚᱨ ᱚᱱᱟ ᱨᱮ ᱫᱮᱡ ᱦᱚᱪᱚᱭᱟᱵᱚᱱ ᱦᱟᱸᱜ᱾ ᱛᱚ ᱦᱳᱭ, ᱧᱮᱞ ᱠᱮᱜᱼᱟ ᱯᱮ, ᱱᱚᱝᱠᱟ ᱜᱮ ᱥᱮᱴᱤᱝ ᱠᱮᱜᱼᱟᱭ᱾ ᱛᱮᱦᱮᱧ ᱫᱚ ᱱᱩᱭᱟᱜ ᱜᱮ ᱵᱷᱤᱰᱤᱭᱳ ᱦᱚᱪᱚ ᱠᱟᱹᱧ, ᱤᱧᱟᱹᱜ ᱯᱷᱮᱥ ᱴᱳᱴᱟᱞᱤ ᱜᱮ ᱵᱟᱝ ᱟᱹᱜᱩ ᱠᱟᱹᱧ᱾ ᱩᱱᱤ ᱜᱮ ᱢᱮᱛᱟ ᱠᱮᱫ, ᱠᱤᱱᱛᱩ ᱢᱮᱛᱟᱭ ᱠᱟᱹᱱᱟᱹᱧ, "ᱮᱠᱴᱩ ᱨᱚᱲ ᱢᱮ", ᱨᱚᱲ ᱜᱮ ᱵᱟᱭ ᱨᱚᱲ ᱞᱮᱫᱟ᱾ ᱚᱸᱰᱮ ᱥᱟᱱᱛᱟᱲ ᱨᱚᱲ ᱵᱟᱲᱟᱭ ᱜᱮᱭᱟᱭ, ᱠᱤᱱᱛᱩ ᱞᱟᱡᱟᱣ ᱦᱚᱸ ᱞᱟᱡᱟᱜ ᱠᱟᱱᱟᱭ, ᱛᱤᱥ ᱦᱚᱸ ᱵᱟᱭ ᱨᱚᱲ ᱟᱠᱟᱭ᱾ ᱱᱤᱛᱚᱜ ᱫᱚ ᱥᱟᱱᱛᱟᱲ ᱨᱚᱲ ᱪᱮᱫ ᱢᱮ, ᱵᱟᱝᱠᱷᱟᱱ ᱫᱟᱞ ᱢᱤᱭᱟᱹᱧ ᱦᱟᱸᱜ᱾ ᱵᱮᱥ ᱦᱩᱭᱱᱟ᱾ ᱟᱹᱰᱤ ᱞᱩᱜᱽᱲᱤ ᱨᱮᱥᱮ᱾ ᱮ ᱵᱟᱹᱵᱩ, ᱚᱱᱟ ᱢᱤᱫᱴᱮᱱ ᱞᱩᱜᱽᱲᱤ ᱢᱮᱥᱮ᱾ ᱢᱤᱫᱴᱮᱱ ᱦᱩᱰᱤᱧ, ᱦᱩᱰᱤᱧ, ᱦᱩᱰᱤᱧ ᱯᱟᱛᱞᱟ᱾ ᱛᱚ ᱪᱚᱞᱚ, ᱱᱚᱣᱟ ᱢᱟ ᱥᱮᱴᱤᱝ ᱦᱩᱭᱱᱟ, ᱱᱤᱛᱚᱜ ᱞᱟᱛᱟᱨ ᱨᱮ ᱟᱬᱜᱚ ᱞᱮᱜᱮ ᱵᱚᱱ ᱡᱷᱚᱛᱚ ᱦᱚᱲ ᱛᱮ᱾ ᱟᱨ ᱧᱮᱞ ᱠᱮᱜᱼᱟ ᱯᱮ, ᱱᱚᱣᱟ ᱜᱮ ᱛᱟᱦᱮᱸ ᱞᱮᱱᱟ ᱦᱩᱰᱤᱧ ᱥᱟ ᱵᱷᱤᱰᱤᱭᱳ ᱨᱮ ᱫᱮᱠᱷᱟ ᱠᱮᱫ ᱯᱮᱭᱟᱞᱤᱧ ᱱᱟᱦᱟᱜ, ᱱᱟᱣᱟ ᱫᱳᱞᱱᱟ ᱛᱟ ᱦᱮᱡ ᱩᱛᱟᱹᱨ ᱟᱠᱟᱱᱟ᱾ ᱟᱨ ᱩᱱᱤ ᱵᱮᱨᱮᱫ ᱞᱮᱠᱷᱟᱱ ᱛᱟᱨᱯᱚᱨᱮ ᱜᱤᱛᱤᱡ ᱦᱚᱪᱚᱭᱟᱞᱮ ᱱᱟᱦᱟᱜ ᱱᱚᱣᱟ ᱨᱮ᱾ ᱛᱚ ᱡᱚᱠᱷᱚᱱ ᱜᱤᱛᱤᱡ ᱦᱚᱪᱚᱭᱟᱞᱮ ᱛᱚᱠᱷᱚᱱ ᱫᱮᱠᱷᱟ ᱯᱮᱭᱟᱹᱧ ᱱᱟᱦᱟᱜ᱾ ᱱᱤᱛᱚᱜ ᱱᱚᱰᱮ ᱜᱮ ᱢᱩᱪᱟᱹᱫᱮᱜᱼᱟ ᱞᱤᱧ᱾ ᱴᱟᱴᱟ᱾ Bye bye. Good night. ᱰᱷᱮᱨ ᱜᱩᱰ ᱱᱟᱭᱤᱴ᱾